ᱡᱩᱫᱤ ᱡᱟᱹᱥᱛᱤ ᱡᱩᱜᱟᱹᱧ ᱡᱟᱹᱥᱛᱤ ᱪᱮᱦᱨᱟ ᱧᱮᱞᱚᱜᱼᱟ᱾ ᱱᱤᱭᱟᱹ 06/23᱾ ᱟᱞᱚᱢ ᱞᱟᱹᱭᱟ ᱱᱚᱣᱟ ᱨᱮᱭᱟᱜ ᱚᱱᱟ᱾ ᱞᱟᱵᱷ ᱪᱟᱞᱟᱣ ᱚᱱᱟ ᱧᱤᱛ᱾ ᱧᱮᱞ ᱠᱟᱱ ᱛᱩᱨᱟᱹᱛ ᱠᱚ ᱦᱤᱡᱩᱜᱼᱟ, ᱯᱷᱟᱴᱟᱯᱷᱟᱴ ᱠᱚ ᱦᱤᱡᱩᱜᱼᱟ᱾ ᱛᱟᱦᱮᱱ ᱢᱮ, ᱛᱟᱦᱮᱱ ᱢᱮ᱾ ᱤᱥᱤᱱ ᱠᱟᱱᱟ ᱥᱮ ᱵᱟᱝ ᱭᱟ? ᱱᱚ, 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 ᱵᱟᱹᱵᱩ ᱠᱚᱲᱟ᱾ ᱦᱮᱞᱳ ᱜᱟᱛᱮ ᱠᱚ᱾ ᱧᱮᱞ ᱫᱟᱲᱮᱭᱟᱜ ᱠᱟᱱᱟ ᱤᱱᱟᱹ ᱜᱮᱭᱟ ᱯᱟᱣᱟᱨ ᱫᱚ᱾ ᱪᱮᱫ ᱞᱮᱠᱟ ᱛᱤᱱᱟᱹᱜ, ᱤᱱᱟᱹ ᱜᱮ ᱩᱥᱟᱹᱨᱟ ᱜᱮᱥ ᱵᱟᱝ ᱪᱟᱵᱟᱜᱼᱟ᱾ ᱚᱱᱟ ᱜᱮ ᱩᱥᱟᱹᱨᱟ ᱜᱮᱥ ᱵᱟᱝ ᱪᱟᱵᱟᱜᱼᱟ᱾ ᱚᱱᱟ ᱠᱚ ᱩᱥᱟᱹᱨᱟ ᱜᱮᱥ ᱵᱟᱝ ᱡᱩᱞᱩᱜᱼᱟ᱾ ᱚᱱᱟ ᱜᱮ ᱩᱥᱟᱹᱨᱟ ᱜᱮᱥ ᱵᱟᱝ ᱪᱟᱵᱟᱜᱼᱟ ᱱᱚᱣᱟ ᱤᱭᱟᱹ ᱠᱷᱚᱱ᱾ ᱛᱟᱦᱞᱮ ᱪᱮᱫ ᱵᱩᱡᱷᱟᱹᱣ ᱫᱟᱢ? ᱳᱠᱮ᱾ ᱟᱢ ᱫᱚ ᱛᱷᱟᱹᱨᱤ ᱫᱚ ᱵᱟᱢ ᱟᱹᱜᱩ ᱠᱟᱜᱼᱟ? ᱟᱹᱜᱩᱭᱟ᱾ ᱚᱱᱟ ᱢᱤᱫᱴᱮᱱ ᱵᱟᱝ ᱠᱤᱨᱤᱧ ᱞᱮᱫᱟ᱾ ᱨᱟᱹᱯᱩᱫ ᱠᱮᱫᱟ ᱱᱟᱦᱟᱜ ᱩᱱᱤ ᱫᱚ᱾ हाय, कैसे हो आप लोग? तो जल्दी जल्दी आप लोग कमेंट कीजिए। आज हम लोग खाना बना रहे हैं हम लोग। ᱚᱸᱰᱮ ᱠᱷᱚᱡ ᱢᱮᱱᱟᱜ ᱛᱟᱨ ᱤᱭᱟᱹ᱾ ᱚᱱᱟ ᱫᱚ ᱪᱮᱫ ᱨᱮ ᱫᱟᱠᱟᱭᱟ? ᱠᱚ᱾ ᱱᱚᱰᱮ? ᱱᱚᱰᱮ᱾ ᱱᱚᱰᱮ ᱵᱟᱢ ᱧᱮᱞ ᱞᱮᱫᱟ? ᱵᱟᱞᱮ ᱪᱟᱵᱟ ᱞᱮᱫ ᱠᱷᱟᱡ ᱫᱚ᱾ हाय, कैसे आप लोग? जल्दी जल्दी कमेंट कीजिए और जितना भी इस लाइव में जुड़े हैं तो जल्दी कमेंट और शेयर। ᱴᱟᱴᱠᱟ ᱫᱚ ᱵᱟᱝ ᱜᱤᱰᱤ ᱜᱚᱫ ᱮᱱᱟ᱾ हाय, कैसे आप लोग? तो जल्दी जल्दी आप लोग कमेंट कीजिए। आप लोग कहाँ से देख रहे हैं मेरा लाइव, तो जल्दी कमेंट कीजिए। जितना भी लाइव में जुड़े हैं, सब्सक्राइब और लाइक और कमेंट ना भूलिए। आप लोग कैसे हैं तो कमेंट करके बताइए। हम भी अच्छे हैं। आज हम लोग खाना बना रहे हैं, देख रहे हैं आप लोग आगे की तरफ। ये रहा, बहुत कम जल रहा है अभी, बहुत स्लो। तो जल्दी कमेंट कीजिए, आप लोग का कमेंट नहीं आ रहा भाई, जल्दी कमेंट कीजिए आप लोग, आप लोग को कमेंट नहीं आ रहा है। ᱛᱚ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱚ ᱩᱥᱟᱹᱨᱟ ᱩᱥᱟᱹᱨᱟ ᱠᱚᱢᱮᱱᱴ ᱯᱮ, ᱞᱟᱹᱭ ᱛᱟᱵᱚᱱ ᱯᱮ ᱪᱮᱫ ᱯᱮ ᱪᱤᱠᱟᱹᱭᱮᱫᱟ᱾ तो आप लोग जल्दी जल्दी कमेंट कीजिए, आप लोग कहाँ से मेरा लाइव देख रहे हो, तो जल्दी आप लोग कमेंट कीजिए। और आप लोग कैसे हैं, तो कमेंट में बताइए। और आज हम लोग तरफ देख रहे हैं आप लोग, पूरा प्रकाश अभी कुछ नहीं है। आप देख रहे हैं इधर बिल्कुल अंधेरा नहीं हुआ है, पूरा प्रकाश है अभी। आप लोग देख सकते हैं अभी यहाँ पे इतना अभी बहुत अच्छा दिखाई दे रहा है। ये हमारा ऑडियंस देख रहा है, यहाँ पे मेरे पास आया है। ये है नटखट लड़का। बहुत नटखट लड़का है ये। हर कुछ काम में ये अपना मन या अपना दिल या हाथ या कुछ नहीं रुकता इसका, हर बार कुछ भी काम करता है। आप लोग देख रहे हैं क्या पकड़ के रखा है, देखो ये हाथ में, इसका नटखट का काम है इसका, जो भी काम कर लेता है। तो आप लोग जल्दी जल्दी कमेंट कीजिए, आप लोग का कमेंट नहीं आ रहा है। तो जल्दी कमेंट कीजिए। ये सब काट। शादी का कार्ड है, तुम्हारा शादी है भाई, मेरा नहीं है, इसका शादी है, इसका शादी, मेरा नहीं है। शादी में दिया गया है। ᱤᱨᱤ ᱵᱟᱵᱟ, ᱢᱮᱱᱮ ᱫᱚ ᱯᱟᱴᱟ ᱡᱷᱟᱯᱚᱱ ᱢᱮᱱᱟᱜᱼᱟ ᱵᱚᱞᱮ ᱛᱟᱭᱱᱚᱢ ᱨᱮ᱾ ᱟᱢ ᱫᱚ ᱵᱚᱞᱮ ᱫᱤᱠᱩ ᱠᱚᱲᱟ᱾ हाय गाइस, आप लोग क्या कर रहे थे? जल्दी जल्दी कमेंट कीजिए। आप लोग का कमेंट बिल्कुल नहीं आ रहा है, तो जल्दी आप लोग कमेंट कीजिए। और कहाँ से मेरा लाइव देख रहे हो आप लोग, तो कमेंट में बताइए। और आप लोग कैसे हैं, तो कमेंट में बताइए। हमारे तरफ अभी अंधेरा नहीं हुआ है, अभी पूरा दिन है। और जल्दी जल्दी कमेंट कीजिए, आप लोग कहाँ से मेरा लाइव देख रहे हैं आप लोग, तो जल्दी कमेंट कीजिए। ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱛᱚ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ᱾ ᱛᱚ ᱪᱮᱫ ᱞᱮᱠᱟ ᱢᱮᱱᱟᱜ ᱯᱮᱭᱟ? ᱟᱨ ᱟᱹᱰᱤ ᱱᱟᱴᱠᱷᱟᱴ ᱠᱚᱲᱟ ᱠᱟᱱᱟ ᱱᱩᱭ ᱫᱚ᱾ ᱱᱩᱭ ᱡᱟᱦᱟᱱᱟᱜ ᱠᱟᱹᱢᱤ ᱞᱮᱱᱠᱷᱟᱱ ᱜᱮ ᱵᱟᱝ ᱛᱷᱤᱨᱚᱜ ᱛᱟᱭᱟ, ᱱᱩᱭᱟᱜ ᱛᱤ ᱫᱚ ᱵᱟᱝ ᱛᱷᱤᱨᱚᱜ ᱛᱟᱭᱟ᱾ ᱡᱟᱦᱟᱱᱟᱜ ᱠᱟᱹᱢᱤ ᱠᱷᱟᱱ ᱜᱮ ᱱᱩᱭᱟᱜ ᱛᱤ ᱵᱟᱝ ᱛᱷᱤᱨᱚᱜ ᱛᱟᱭᱟ, ᱡᱟᱦᱟᱱᱟᱜ ᱥᱟᱵ ᱵᱟᱲᱟᱭᱟ᱾ ᱛᱚ ᱧᱮᱞ ᱫᱟᱲᱮᱭᱟᱜ ᱠᱟᱱᱟ ᱯᱮ ᱱᱤᱛ ᱦᱚᱸ ᱟᱭᱟᱜ ᱛᱤ, ᱚᱠᱟ ᱯᱮ ᱦᱟᱛ ᱯᱮ ᱛᱤ ᱯᱮ ᱧᱮᱞ ᱫᱟᱲᱮᱭᱟᱜ ᱠᱟᱱᱟ, ᱩᱱᱤ ᱫᱚ ᱵᱤᱞᱠᱩᱞ ᱵᱟᱝ ᱛᱷᱤᱨᱚᱜ ᱛᱟᱭᱟ᱾ ᱛᱚ ᱚᱱᱠᱟ ᱜᱮ ᱱᱩᱭ ᱫᱚ ᱱᱟᱴᱠᱷᱟᱴ ᱪᱷᱟᱴᱯᱟᱴ ᱠᱚᱲᱟ ᱧᱩᱛᱩᱢ ᱠᱟᱫᱮᱭᱟ᱾ ᱛᱚ ᱡᱟᱦᱟᱱᱟᱜ ᱤᱧ ᱥᱟᱶᱛᱮ ᱦᱚᱞᱟ ᱢᱟᱦᱫᱮᱨ ᱜᱮ ᱦᱮᱡ ᱠᱟᱱᱟ, ᱟᱫᱚ ᱠᱩᱪ ᱟᱹᱰᱤ ᱡᱟᱹᱥᱛᱤ ᱞᱤᱧ ᱨᱤᱞᱮᱥᱚᱱ ᱞᱟᱹᱜᱤᱫ ᱜᱟᱛᱮᱜ ᱟᱹᱞᱤᱧ᱾ ᱛᱚ ᱚᱱᱠᱟ ᱜᱮ ᱟᱹᱰᱤ ᱢᱚᱡᱽ ᱟᱹᱰᱤ ᱥᱟᱞᱟᱜ ᱛᱮ ᱛᱮᱦᱮᱧ ᱤᱧ ᱥᱟᱶᱛᱮ ᱧᱟᱯᱟᱢ ᱠᱟᱱᱟ᱾ ᱛᱚ ᱛᱷᱚᱲᱟ ᱚᱰᱤᱭᱮᱱᱥ ᱠᱚ ᱞᱟᱹᱭ ᱠᱚ ᱛᱟᱞᱟᱝ ᱢᱮᱥᱮ, ᱟᱢ ᱪᱮᱫ ᱞᱮᱠᱟ ᱢᱮᱱᱟᱢᱟ? ᱟᱢᱟᱜ ᱨᱟᱦᱟ ᱟᱲᱟᱝ ᱵᱟᱠᱚ ᱟᱸᱡᱚᱢ ᱠᱟᱫᱟ, ᱛᱚ ᱚᱰᱤᱭᱮᱱᱥ ᱞᱟᱹᱭ ᱠᱚ ᱛᱟᱞᱟᱝ ᱢᱮᱥᱮ᱾ ᱪᱮᱫ ᱤᱭᱟᱹ? ᱱᱚᱰᱮ ᱞᱟᱹᱭ ᱠᱚ ᱛᱟᱞᱟᱝ ᱱᱚᱰᱮ᱾ ᱛᱷᱚᱲᱟ ᱞᱟᱡᱟᱜ ᱠᱟᱱᱟ ᱟᱯᱮ ᱥᱟᱢᱱᱮ ᱨᱮ, ᱱᱩᱭ ᱛᱷᱚᱲᱟ ᱠᱮᱢᱮᱨᱟ ᱧᱮᱞ ᱨᱮ ᱵᱚᱞᱮ ᱟᱭᱟᱜ ᱯᱷᱳᱠᱟᱥ ᱟᱢᱟᱜ ᱢᱮᱫ ᱤᱭᱟᱹ ᱞᱟᱹᱜᱤᱫ ᱛᱮ ᱞᱟᱡᱟᱣ ᱢᱮᱱᱟᱜ ᱛᱟᱭᱟ᱾ ᱵᱟᱭ ᱥᱟᱢᱱᱮ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮ ᱱᱩᱭ ᱵᱟᱯᱮ ᱥᱟᱢᱱᱮ ᱨᱮ ᱵᱟᱭ ᱥᱮᱴᱮᱨ ᱫᱟᱲᱮᱭᱟᱜ ᱠᱟᱱᱟ ᱥᱮ ᱵᱟᱭ ᱥᱟᱢᱱᱮᱜ ᱠᱟᱱᱟ᱾ आप लोग सामने में अपना फेस दिखाना नहीं चाहते, इसीलिए ᱟᱭᱟᱜ ᱢᱩ ᱵᱟᱭ ᱟᱯᱮ ᱥᱟᱢᱱᱮ ᱭᱟᱱᱤ ᱠᱤ ᱵᱟᱭ ᱧᱮᱞ ᱦᱚᱪᱚᱭᱮᱫᱟ, ᱚᱱᱟ ᱠᱷᱟᱹᱛᱤᱨ ᱫᱚ ᱦᱩᱭ ᱠᱟᱱᱟ᱾ ᱛᱚ ᱟᱯᱮ ᱪᱮᱫ ᱞᱮᱠᱟ ᱢᱮᱱᱟᱜ ᱯᱮᱭᱟ ᱩᱥᱟᱹᱨᱟ ᱠᱚᱢᱮᱱᱴ ᱛᱟᱵᱚᱱ ᱯᱮ, ᱟᱨ ᱛᱤᱱᱟᱹᱜ ᱜᱮ ᱢᱮᱱᱟᱜ ᱯᱮᱭᱟ ᱞᱟᱭᱤᱵᱷ ᱨᱮ ᱩᱥᱟᱹᱨᱟ ᱠᱚᱢᱮᱱᱴ ᱛᱟᱵᱚᱱ ᱯᱮ᱾ ᱟᱨ ᱛᱮᱦᱮᱧ ᱫᱚ ᱯᱩᱨᱟᱹ ᱵᱤᱱᱫᱟᱥ ᱪᱟᱞᱟᱜ ᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱨ ᱛᱤᱱᱟᱹᱜ ᱯᱮ ᱱᱟᱣᱟ ᱜᱮᱭᱟ ᱱᱤᱭᱟᱹ ᱤᱭᱩᱴᱩᱵᱽ ᱪᱮᱱᱮᱞ ᱨᱮ, ᱛᱤᱱᱟᱹᱜ ᱯᱮ ᱯᱩᱨᱟᱱᱟ ᱜᱮᱭᱟ, ᱛᱚ ᱩᱱᱠᱩ ᱫᱚ ᱞᱟᱭᱤᱠ ᱛᱟᱵᱚᱱ ᱯᱮ, ᱟᱨ ᱛᱤᱱᱟᱹᱜ ᱯᱮ ᱱᱟᱣᱟ ᱜᱮᱭᱟ ᱥᱟᱵᱥᱠᱨᱟᱭᱤᱵ ᱛᱟᱵᱚᱱ ᱯᱮ, ᱟᱨ ᱪᱮᱫ ᱯᱮ ᱪᱤᱠᱟᱹ ᱵᱟᱲᱟᱭᱮᱫᱟ ᱠᱚᱢᱮᱱᱴ ᱟᱨ ᱞᱟᱭᱤᱠ ᱫᱚ ᱟᱞᱚ ᱯᱮ ᱦᱤᱲᱤᱧ ᱛᱟᱵᱚᱱᱟ᱾ ᱛᱚ ᱫᱮᱞᱟ ᱵᱚᱱ ᱯᱷᱟᱴᱟᱯᱷᱚᱴ ᱩᱥᱟᱹᱨᱟ ᱛᱮ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱚᱠᱟ ᱠᱷᱚᱱ ᱯᱮ ᱞᱟᱹᱭᱫᱟ, ᱟᱯᱮᱭᱟᱜ ᱮᱰᱨᱮᱥ ᱞᱟᱹᱭ ᱛᱟᱵᱚᱱ ᱯᱮ, ᱟᱨ ᱪᱮᱫ ᱯᱮ ᱪᱤᱠᱟᱹᱭᱮᱫᱟ, ᱛᱚ ᱩᱥᱟᱹᱨᱟ ᱩᱥᱟᱹᱨᱟ ᱞᱟᱹᱭ ᱛᱟᱵᱚᱱ ᱯᱮ᱾ ᱟᱨ ᱪᱮᱫ ᱯᱮ ᱪᱤᱠᱟᱹ ᱵᱟᱲᱟᱭᱮᱫᱟ, ᱛᱚ ᱩᱥᱟᱹᱨᱟ ᱠᱚᱢᱮᱱᱴ ᱞᱟᱹᱭ ᱛᱟᱵᱚᱱ ᱯᱮ᱾ ᱛᱚ ᱩᱥᱟᱹᱨᱟ ᱩᱥᱟᱹᱨᱟ ᱠᱚᱢᱮᱱᱴ ᱟᱨ ᱞᱟᱭᱤᱠ ᱛᱟᱵᱚᱱ ᱯᱮ, ᱜᱟᱛᱮ ᱠᱚ ᱛᱤᱱᱟᱹᱜ ᱯᱮ ᱡᱚᱲᱟᱣ ᱟᱠᱟᱱ ᱞᱟᱭᱤᱵᱷ ᱨᱮ᱾ ᱛᱤᱱᱟᱹᱜ ᱯᱮ ᱡᱚᱲᱟᱣ ᱠᱟᱱᱟ ᱱᱤᱭᱟᱹ ᱞᱟᱭᱤᱵᱷ ᱨᱮ, ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ ᱟᱨ ᱛᱟᱵᱚᱱ ᱯᱮ᱾ ᱛᱚ ᱢᱤᱫ ᱜᱷᱟᱹᱲᱤ ᱛᱷᱤᱨ ᱦᱟᱛᱟᱲᱚᱜ ᱛᱟᱵᱚᱱ ᱯᱮ᱾ ᱚᱱᱟ ᱞᱩᱭᱦᱟᱹ ᱨᱮᱜᱮ ᱟᱵᱚᱣᱟᱜ ᱞᱩᱭᱦᱟᱹ ᱨᱮ ᱤᱭᱟᱹ ᱢᱮᱥᱮ᱾ ᱟᱵᱚᱣᱟᱜ ᱞᱩᱭᱦᱟᱹ ᱨᱮ᱾ ᱦᱟᱯᱤ ᱛᱮᱢᱟ ᱨᱚᱯᱚᱲᱟ᱾ ᱞᱟᱞ ᱯᱟᱱ ᱠᱚ ᱮᱴᱟᱜᱟᱜ ᱜᱟᱛᱮ ᱞᱮᱠᱷᱟᱱ ᱴᱷᱤᱠ ᱠᱚᱜᱼᱟ᱾ ᱦᱮᱸ, ᱛᱟᱵ ᱠᱟᱛᱮ ᱞᱤᱧ ᱵᱷᱤᱛᱨᱤ ᱮᱫᱟ ᱟᱨᱦᱚᱸ᱾ ᱵᱟᱪᱪᱟ᱾ ᱛᱚᱵᱮ ᱦᱮᱡ ᱮᱱ ᱛᱟᱵᱚᱱᱟ᱾ ᱢᱟ ᱛᱚᱵᱮ ᱱᱤᱛᱚᱜ ᱞᱟᱹᱭ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱪᱮᱫ ᱯᱮ ᱪᱤᱠᱟᱹᱭᱮᱫᱟ? ᱛᱮᱦᱮᱧ ᱫᱚ ᱡᱤᱞ ᱞᱮ ᱟᱹᱜᱩ ᱠᱮᱫᱟ, ᱛᱚ ᱚᱱᱟ ᱠᱷᱟᱹᱛᱤᱨ ᱛᱮ ᱫᱟᱜ ᱤᱧ ᱞᱚᱞᱚ ᱠᱮᱫᱟ᱾ ᱛᱚ ᱚᱱᱟᱛᱮᱧ ᱪᱟᱞᱟᱣ ᱞᱮᱱᱟ, ᱛᱚ ᱟᱯᱮ ᱠᱚ ᱥᱟᱢᱱᱮ ᱨᱮ ᱵᱟᱹᱧ ᱛᱟᱦᱮᱸ ᱞᱮᱱᱟ᱾ ᱛᱚ ᱤᱧ ᱛᱮᱦᱮᱧ ᱚᱱᱟ ᱫᱟᱜ ᱞᱚᱞᱚ ᱠᱟᱛᱮ ᱜᱮᱥ ᱨᱮᱧ ᱪᱚᱸᱫᱟ ᱠᱮᱫᱟ᱾ ᱛᱚ ᱵᱟᱫᱽ ᱨᱮᱵᱚᱱ ᱧᱮᱞᱟ ᱢᱤᱫᱴᱮᱡ ᱥᱟᱫᱟ ᱢᱟᱪᱷᱟᱱ ᱥᱤᱢ, ᱭᱟᱱᱤ ᱠᱤ ᱢᱩᱨᱜᱤ ᱵᱚᱱ ᱧᱮᱞᱮᱭᱟ᱾ ᱟᱨ ᱛᱤᱱᱟᱹᱜ ᱯᱮ ᱱᱚᱣᱟ ᱜᱮᱭᱟ ᱞᱟᱭᱤᱵᱷ ᱨᱮ, ᱛᱚ ᱧᱮᱞ ᱦᱚᱪᱚ ᱯᱮᱭᱟ, ᱟᱞᱚᱯᱮ ᱪᱤᱱᱛᱟᱹ᱾ ᱛᱚ ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱠᱚᱢᱮᱱᱴ ᱵᱟᱝ ᱦᱤᱡᱩᱜᱼᱟ ᱟᱯᱮ ᱠᱚᱣᱟᱜ᱾ ᱟᱨ ᱠᱚᱢᱮᱱᱴ ᱨᱮ ᱵᱟᱯᱮ ᱞᱟᱹᱭ ᱫᱟ, ᱞᱟᱹᱭ ᱦᱚᱸ ᱪᱮᱫ ᱯᱮ ᱪᱤᱠᱟᱹᱭᱫᱟ ᱢᱮᱱᱛᱮ᱾ ᱠᱩᱨᱠᱩ ᱚᱰᱚᱠ᱾ ᱛᱟᱦᱮᱸ ᱠᱟᱱᱟ, ᱫᱟᱹᱲ ᱪᱟᱵᱟ ᱠᱮᱫᱟ ᱠᱚ᱾ ᱚᱠᱟ ᱥᱮᱫ ᱠᱚ ᱫᱟᱹᱲ ᱪᱟᱵᱟ ᱠᱮᱫᱟ? ᱴᱟᱺᱰᱤ ᱛᱮ ᱨᱟᱪᱟ ᱛᱮ ᱫᱟᱠᱟ ᱡᱚᱢ ᱠᱚ ᱵᱟᱠᱚ ᱦᱤᱡᱩᱜ ᱠᱟᱱᱟ᱾ ᱤᱧ ᱫᱚ ᱵᱟᱠᱚ ᱮᱠᱮᱱ ᱵᱟᱛᱲᱟ ᱨᱮᱜᱮᱧ ᱨᱚᱜ ᱠᱟᱫᱟ, ᱠᱷᱟᱹᱞᱤ ᱯᱤᱭᱟᱹ ᱛᱮ, ᱯᱤᱭᱟᱹ ᱨᱮ ᱦᱮᱱᱟᱜ ᱠᱚᱛᱤᱧᱟ, ᱤᱱᱟᱹ ᱜᱮ ᱱᱤᱛᱚᱜ ᱫᱚ ᱵᱟᱹᱱᱩᱜ ᱫᱚ ᱪᱮᱫ ᱦᱚᱸ᱾ ᱩᱱᱤ ᱫᱚ ᱥᱯᱤᱱ ᱜᱩᱸᱰᱟᱹ ᱢᱮᱭᱟ᱾ ᱦᱮᱸ, ᱚᱱᱟ ᱦᱚᱸ ᱵᱟᱨ ᱫᱤᱱ ᱠᱚ ᱠᱷᱮᱞᱟ ᱞᱮᱠᱷᱟᱱ ᱞᱟᱦᱟ ᱨᱮᱫᱚ ᱛᱟᱦᱮᱸ ᱠᱟᱱᱟ᱾ ᱵᱮᱥ᱾ ᱦᱮᱸ, ᱟᱪᱪᱷᱟ, ᱱᱤᱛᱚᱜ 20 ᱫᱤᱱ ᱟᱲᱟᱜ ᱢᱮ᱾ ᱦᱟᱞᱣᱟ, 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 ᱦᱟᱞᱣᱟ᱾ ᱪᱮᱫᱟᱜ ᱪᱮᱧ ᱟᱲᱟᱜ ᱢᱮ? ᱪᱮᱫᱟᱜ ᱪᱮᱧ ᱟᱲᱟᱜ ᱢᱮ? ᱦᱮᱸ᱾ ᱢᱟ, ᱚᱠᱚᱭ ᱠᱟᱱᱟ? ᱚᱠᱚᱭ ᱠᱟᱱᱟ? ᱢᱟ, ᱢᱟᱥᱮ᱾ ᱟᱨ ᱚᱠᱚᱭ ᱠᱟᱱᱟ? ᱫᱮᱱ ᱥᱮ ᱯᱟᱣᱟᱨ ᱜᱮᱭᱟ᱾ ᱛᱤᱱᱟᱹᱜ ᱨᱮᱭᱟᱜ ᱠᱟᱱᱟ? ᱜᱚᱡ ᱠᱮᱫᱟᱢ? ᱪᱚᱯ᱾ ᱫᱟᱹᱲ ᱤᱧ ᱜᱚᱡ ᱞᱮᱠᱷᱟᱱ᱾ ᱢᱮᱫ ᱢᱚᱪᱟ ᱠᱚᱫᱚ ᱩᱫᱽᱨᱩᱢᱚᱜ ᱠᱟᱱ ᱛᱤᱧᱟᱹ᱾ ᱪᱟᱵᱚᱜ ᱠᱟᱱᱟ ᱛᱚ, ᱩᱥᱟᱹᱨᱟ ᱩᱥᱟᱹᱨᱟ ᱠᱚᱢᱮᱱᱴ ᱛᱟᱵᱚᱱ ᱯᱮ, ᱠᱚᱢᱮᱱᱴ ᱵᱟᱝ ᱦᱤᱡᱩᱜ ᱠᱟᱱᱟ᱾ ᱟᱨ ᱪᱮᱫ ᱯᱮ ᱪᱤᱠᱟᱹᱭᱮᱫᱟ? ᱛᱚ ᱵᱟᱯᱮ ᱨᱚᱲ ᱮᱫᱟ, ᱛᱚ ᱠᱚᱢᱮᱱᱴ ᱵᱟᱲᱟᱭ ᱦᱚᱪᱚᱧ ᱯᱮ᱾ ᱛᱚ ᱵᱟᱭ, ᱱᱮᱠᱥᱴ ᱴᱟᱭᱤᱢ ᱵᱚᱱ ᱜᱟᱞᱢᱟᱨᱟᱜᱼᱟ᱾ ᱟᱨ ᱵᱟᱯᱮ ᱦᱮᱡ ᱞᱮᱱᱠᱷᱟᱱ᱾